ᱥᱟᱱᱟᱢ ᱜᱟᱛᱮ ᱠᱚ ᱜᱞᱳᱵᱟᱞ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ ᱟᱨ ᱜᱚᱰ ᱡᱚᱦᱟᱨ᱾ ᱛᱮᱦᱮᱧ ᱫᱚ ᱥᱚᱲᱮᱭᱮᱫᱼᱟ ᱞᱮ, ᱟᱨ ᱚᱱᱟ ᱥᱚᱲᱮ ᱜᱮ ᱪᱮᱫ ᱞᱮᱠᱟ ᱥᱚᱲᱮᱭᱮᱫ ᱛᱟᱞᱮᱭᱟ ᱠᱚ, ᱚᱱᱟᱜᱮ ᱥᱟᱱᱟᱢ ᱠᱚᱧ ᱫᱮᱠᱷᱟᱣ ᱟᱵᱚᱱᱟ᱾ ᱴᱷᱤᱠ ᱜᱮᱭᱟ, ᱛᱟᱦᱚᱞᱮ ᱥᱮᱱ ᱦᱩᱭᱩᱜ ᱠᱟᱱᱟ ᱦᱟᱸᱜ᱾ ᱱᱚᱜᱼᱚᱭ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱰᱮ ᱥᱚᱲᱮ ᱦᱩᱭᱩᱜ ᱠᱟᱱᱟ᱾ ᱯᱩᱨᱟᱹ ᱱᱤᱛᱚᱜ ᱫᱚ ᱥᱟᱹᱨᱫᱤ ᱪᱟᱹᱞᱩ ᱠᱟᱱᱟ᱾ ᱴᱷᱤᱠ ᱜᱮᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱥᱟᱱᱟᱢ ᱜᱟᱛᱮ ᱠᱚ, ᱯᱩᱨᱟᱹ ᱱᱤᱛᱚᱜ ᱫᱚ ᱥᱚᱲᱮ ᱠᱚᱨᱟᱣ ᱦᱩᱭᱩᱜ ᱠᱟᱱᱟ᱾ ᱮᱭ ᱥᱚᱲᱮ ᱵᱟᱞᱟ, ᱢᱟ ᱞᱟᱹᱭ ᱟᱞᱮ ᱢᱮ, ᱛᱤᱱᱟᱹᱜ ᱠᱷᱟᱸᱡᱚ ᱠᱟᱱᱟ? ᱱᱚᱜᱼᱚᱭ ᱯᱩᱨᱟᱹ ᱥᱤᱨᱟᱹᱢ ᱥᱟᱨ ᱛᱤᱠᱤᱱ ᱯᱩᱨᱟᱹ ᱱᱤᱛᱚᱜ ᱫᱚ ᱜᱷᱟᱱᱴᱟ ᱠᱤᱱ ᱪᱟᱹᱞᱩ ᱟᱠᱟᱫᱼᱟ, ᱜᱷᱟᱱᱴᱟ ᱠᱤᱱ ᱪᱟᱹᱞᱩ ᱟᱠᱟᱫᱼᱟ᱾ 5 ᱠᱤᱞᱳ᱾ ᱟᱨᱦᱚᱧ ᱫᱮᱠᱷᱟᱣ ᱟᱵᱚᱱᱟ᱾ ᱱᱚᱛᱮ ᱨᱮᱫᱚ ᱠᱚ ᱫᱩᱲᱩᱵ ᱟᱠᱟᱱ ᱛᱟᱞᱮᱭᱟ ᱠᱚᱲᱟ ᱠᱩᱲᱤ ᱠᱚ, ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ᱾ ᱯᱩᱨᱟᱹ ᱩᱫᱽᱜᱟᱹᱨ ᱛᱮ ᱯᱩᱨᱟᱹ ᱠᱚ ᱡᱷᱟᱜ ᱡᱷᱟᱜ ᱟᱠᱟᱱᱟ, ᱞᱟᱹᱭᱤᱱ ᱦᱚᱸ ᱵᱟᱹᱱᱩᱜᱼᱟ᱾ ᱟᱨ ᱱᱚᱛᱮ ᱨᱮᱫᱚ ᱱᱩᱭ ᱡᱟᱱᱩ ᱥᱟᱨ ᱛᱟᱞᱮ᱾ ᱴᱷᱤᱠ ᱜᱮᱭᱟ, ᱛᱟᱦᱞᱮ ᱱᱚᱜᱼᱚᱭ ᱤᱧ ᱫᱮᱠᱷᱟᱣ ᱵᱚᱱᱟ᱾ ᱫᱩᱨᱜᱟ ᱥᱟᱨ ᱫᱚ ᱱᱚᱜᱼᱚᱭ ᱞᱮᱴᱚ ᱥᱯᱮᱥᱟᱞ ᱠᱚᱨᱟᱣᱮᱫ ᱛᱟᱞᱮᱭᱟ᱾ ᱱᱚᱜᱼᱚᱭ ᱛᱟᱞᱟᱝ ᱱᱚᱸᱰᱮ ᱞᱮᱴᱚ ᱦᱟᱸᱜ᱾ ᱡᱚᱱᱚᱜ ᱯᱮ ᱫᱮᱠᱷᱟᱣ ᱢᱮ ᱦᱟᱱᱛᱮ᱾ ᱟᱨ ᱱᱚᱸᱰᱮ ᱫᱚᱠᱚ ᱫᱩᱲᱩᱵ ᱟᱠᱟᱱ ᱛᱟᱞᱮᱭᱟ ᱥᱯᱮᱥᱟᱞᱤᱥᱴ᱾ ᱩᱱᱤ ᱫᱚ ᱡᱚᱲᱮᱥᱚᱨ ᱠᱷᱚᱱ ᱞᱮ ᱟᱹᱜᱩ ᱟᱠᱟᱫᱮᱭᱟ᱾ ᱥᱯᱮᱥᱟᱞ ᱞᱮᱴᱚ ᱞᱟᱹᱜᱤᱫ ᱛᱮ᱾ ᱞᱮᱴᱚ ᱞᱟᱹᱜᱤᱫ ᱛᱮ᱾ ᱴᱷᱤᱠ ᱜᱮᱭᱟ, ᱟᱹᱰᱤ ᱥᱤᱛᱩᱝ ᱫᱤᱱ ᱠᱟᱱᱟ ᱥᱮ, ᱟᱹᱰᱤ ᱩᱫᱽᱜᱟᱹᱨ ᱜᱮ ᱵᱩᱡᱷᱟᱹᱜ ᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱥᱤᱛᱩᱝ ᱠᱟᱱᱟ᱾ ᱟᱹᱰᱤ ᱱᱟᱯᱟᱭ ᱥᱤᱛᱩᱝ ᱠᱟᱱᱟ᱾ ᱟᱹᱰᱤ ᱪᱮᱦᱨᱟ ᱞᱮ ᱵᱩᱡᱷᱟᱹᱣᱮᱫᱼᱟ ᱟᱞᱮ᱾ ᱱᱚᱰᱮ ᱨᱮᱞ ᱜᱟᱹᱰᱤ ᱛᱮᱧ ᱫᱟᱹᱲᱮᱜᱼᱟ᱾ ᱱᱚᱰᱮ ᱦᱟᱸᱜ ᱞᱮᱴᱚ ᱡᱩᱛ ᱦᱩᱭᱩᱜ ᱞᱟᱹᱜᱤᱫ ᱦᱟᱸᱜ ᱱᱚᱜᱼᱚᱭ ᱥᱯᱮᱥᱟᱞᱤᱥᱴ᱾ ᱟᱨ ᱱᱚᱜᱼᱚᱭ ᱤᱥᱤᱱ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱥᱟᱱᱟᱢ ᱜᱟᱛᱮ ᱠᱚ, ᱯᱩᱨᱟᱹ ᱱᱤᱛᱚᱜ ᱫᱚ ᱪᱚᱸᱫᱟ ᱦᱩᱭ ᱠᱟᱱᱟ ᱦᱟᱸᱜ᱾ ᱧᱮᱞ ᱫᱟᱲᱮᱭᱟᱜ ᱠᱟᱱ ᱜᱮᱭᱟ ᱵᱚᱱ, ᱴᱷᱤᱠ ᱜᱮᱭᱟ, ᱯᱩᱨᱟᱹ ᱡᱳᱨᱥᱳᱨ ᱞᱮ ᱪᱷᱩᱴᱟᱹᱣ ᱠᱟᱱᱟ᱾ ᱟᱨ ᱴᱷᱤᱠ ᱜᱮᱭᱟ, ᱟᱨᱦᱚᱧ ᱫᱮᱠᱷᱟᱣ ᱟᱵᱚᱱᱟ ᱦᱟᱸᱜ᱾ ᱦᱟᱱᱮ ᱦᱟᱱᱟ ᱫᱷᱟᱨᱮ ᱨᱮᱫᱚ ᱞᱮᱴᱚ ᱞᱮ ᱠᱚᱨᱟᱣᱮᱫᱼᱟ, ᱟᱞᱮ ᱨᱮᱱ ᱠᱚᱲᱟ ᱠᱩᱲᱤ ᱠᱚ ᱠᱚᱨᱟᱣᱮᱫ ᱛᱟᱞᱮᱭᱟ᱾ ᱱᱤᱛᱚᱜ ᱫᱚ ᱱᱚᱜᱼᱚᱭ ᱞᱮᱴᱚ ᱠᱚᱞᱮ ᱦᱟᱹᱴᱤᱧ ᱵᱟᱲᱟᱭᱮᱫᱼᱟ᱾ ᱢᱟ ᱱᱚᱛᱮ ᱠᱟᱹᱴᱤᱡ ᱠᱚᱭᱚᱜ ᱧᱚᱜ ᱢᱮ᱾ ᱵᱟᱥ, ᱯᱩᱨᱟᱹ ᱦᱟᱹᱴᱤᱧᱮᱫ ᱛᱟᱞᱮᱭᱟᱭ᱾ ᱱᱚᱜᱼᱚᱭ ᱱᱤᱛᱚᱜ ᱫᱚ ᱞᱮᱴᱚ ᱠᱚ ᱡᱚᱢᱮᱫ ᱛᱟᱞᱮᱭᱟ᱾ ᱱᱚᱜᱼᱚᱭ ᱯᱩᱨᱟᱹ ᱞᱮᱴᱚ ᱡᱚᱢ ᱪᱟᱹᱞᱩ ᱟᱠᱟᱱᱟ᱾ ᱟᱨ ᱱᱟᱛᱮ ᱫᱚ ᱥᱚᱲᱮᱭᱮᱫ ᱛᱟᱞᱮᱭᱟ ᱠᱚ᱾ ᱤᱧ ᱜᱮ ᱪᱮᱛᱟ᱾ ᱱᱚᱜᱼᱚᱭ ᱞᱮᱴᱚ ᱦᱚᱸ ᱯᱩᱨᱟᱹ ᱤᱥᱤᱱ ᱦᱩᱭᱩᱜ ᱠᱟᱱᱟ᱾ ᱱᱤᱛᱚᱜ ᱫᱚ ᱦᱟᱸᱜ ᱡᱚᱢ ᱦᱩᱭᱩᱜᱼᱟ ᱥᱚᱲᱮ᱾ ᱱᱚᱣᱟ ᱫᱚ ᱥᱚᱲᱮ ᱠᱟᱱᱟ ᱦᱟᱸᱜ᱾ ᱱᱚᱜᱼᱚᱭ ᱯᱩᱨᱟᱹ ᱤᱥᱤᱱ ᱦᱩᱭ ᱠᱟᱱᱟ᱾ ᱪᱮᱫ ᱞᱮᱠᱟ ᱡᱤᱞ ᱧᱟᱢᱚᱜ ᱠᱟᱱᱟ ᱥᱮ ᱵᱟᱝᱟ? ᱧᱟᱢᱚᱜ ᱠᱟᱱᱟ, ᱢᱮᱥᱟ ᱟᱠᱟᱫ ᱫᱚ᱾ ᱦᱮᱸ, ᱯᱩᱨᱟᱹ ᱡᱤᱞ ᱧᱟᱢᱚᱜ ᱠᱟᱱᱟ ᱛᱚ ᱞᱮᱴᱚ ᱨᱮ? ᱯᱩᱨᱟᱹ ᱡᱤᱞ ᱡᱤᱞ ᱜᱮᱠᱚ ᱡᱚᱢᱮᱜᱼᱟ ᱞᱮᱴᱚ᱾ ᱟᱹᱰᱤ ᱥᱮᱬᱟ ᱡᱤᱞ ᱠᱚ ᱯᱟᱲᱟᱣ ᱠᱟᱱᱟ᱾ ᱦᱚᱸ, ᱧᱮᱞ ᱠᱮᱜᱼᱟᱹᱧ᱾ ᱴᱷᱤᱠ ᱜᱮᱭᱟ, ᱱᱚᱜᱼᱚᱭ ᱠᱚᱲᱟ ᱠᱩᱲᱤ ᱠᱚ ᱛᱟᱞᱮ ᱞᱮᱴᱚ ᱠᱚ ᱡᱚᱢᱮᱫ ᱛᱟᱞᱮᱭᱟ᱾ ᱦᱤᱡᱩᱜ ᱯᱮ, ᱡᱚᱢ ᱛᱚᱜᱚᱡ ᱠᱷᱟᱱ ᱯᱮ᱾ ᱴᱷᱤᱠ ᱜᱮᱭᱟ᱾ ᱩᱲᱤ ᱡᱤᱞ ᱞᱮ ᱛᱚᱜᱚᱡᱟ᱾ ᱦᱤᱡᱩᱜ ᱯᱮ ᱞᱚᱜᱚᱱ᱾ ᱠᱷᱟᱨᱟᱯ ᱪᱟᱵᱟᱜ ᱡᱩᱫᱤ ᱵᱟᱝ᱾ ᱱᱚᱜᱼᱚᱭ ᱱᱤᱛᱚᱜ ᱫᱚ ᱥᱚᱲᱮ ᱠᱚ ᱦᱟᱹᱴᱤᱧᱮᱫ ᱛᱟᱞᱮᱭᱟ᱾ ᱴᱷᱤᱠ ᱜᱮᱭᱟ, ᱚᱠᱟ ᱥᱮᱫ ᱠᱚ, ᱚᱱᱟ ᱠᱚᱧ ᱫᱮᱠᱷᱟᱣ ᱵᱚᱱᱟ᱾ ᱱᱚᱜᱼᱚᱭ ᱱᱤᱛᱚᱜ ᱫᱚ ᱥᱚᱲᱮ ᱠᱚ ᱡᱚᱢᱮᱫ ᱛᱟᱞᱮᱭᱟ᱾ ᱵᱷᱟᱛ? ᱪᱟᱢᱩᱪ ᱚᱠᱟᱭᱮᱱᱟ? ᱚᱠᱟ ᱫᱟᱨᱮ ᱨᱮ? ᱵᱟᱝ, ᱤᱱᱠᱟᱹ ᱛᱮᱜᱮᱢ ᱜᱟᱱ ᱠᱟᱜ ᱠᱚᱣᱟ᱾ ᱱᱚᱜᱼᱚᱭ ᱯᱩᱨᱟᱹ ᱥᱚᱲᱮ ᱠᱚ ᱡᱚᱢᱮᱫ ᱛᱟᱞᱮᱭᱟ᱾ ᱱᱩᱭ ᱫᱚ ᱤᱭᱟᱹ ᱠᱚᱲᱟ ᱠᱟᱱᱟᱭ᱾ ᱟᱪᱪᱷᱟ, ᱟᱨ ᱫᱚ ᱱᱤᱱᱟᱹᱜ ᱜᱮ ᱛᱟᱢᱟ ᱠᱚ ᱜᱤᱫᱽᱨᱟᱹ, ᱯᱟᱹᱪᱩ? ᱟᱹᱰᱤ, ᱟᱹᱰᱤ᱾ ᱡᱷᱟᱞ ᱜᱮ ᱵᱟᱹᱱᱩᱜᱼᱟ᱾ ᱡᱷᱟᱞ? ᱚᱱᱟ ᱫᱚ ᱡᱷᱟᱞ᱾ ᱟᱢᱟᱜ ᱡᱷᱟᱞ, ᱟᱢᱟᱜ ᱡᱷᱟᱞ ᱵᱟᱭ᱾ ᱚᱱᱟᱜᱮ? ᱦᱮᱸ, ᱵᱟᱝ ᱴᱷᱤᱠ ᱜᱮᱭᱟ᱾ ᱚᱱᱟ ᱠᱷᱟᱹᱛᱤᱨ ᱢᱟᱹᱨᱤᱪ ᱥᱤᱯᱤᱭᱟᱜ ᱵᱮᱱᱟ ᱞᱮ᱾ ᱟᱢ ᱫᱚᱢᱮ ᱢᱟᱱᱮ ᱥᱟᱫᱟ ᱥᱟᱫᱟ ᱵᱩᱡᱷᱟᱹᱣ ᱮᱱᱟ᱾ ᱚᱱᱟ ᱠᱚᱫᱚ ᱟᱹᱰᱤ ᱮᱲᱮ ᱨᱚᱲ ᱠᱟᱱᱟ᱾ ᱟᱹᱰᱤ ᱠᱚ ᱮᱲᱮ ᱠᱚ ᱨᱚᱲ᱾ ᱫᱤᱠᱩ ᱰᱤᱯᱟᱨᱴᱢᱮᱱᱴ ᱜᱮ ᱛᱚ᱾ ᱩᱲᱤᱭᱟ ᱢᱟ, ᱩᱲᱤᱭᱟ ᱢᱟ ᱫᱤᱠᱩ᱾ ᱚ, ᱟᱯᱮ ᱫᱚ ᱥᱟᱱᱛᱟᱲ ᱫᱚ ᱵᱟᱝ᱾ ᱟᱞᱚ, ᱚᱱᱠᱟ ᱫᱚ᱾ ᱥᱟᱨ ᱠᱤᱱᱛᱩ ᱡᱤᱞ ᱵᱟᱪᱷᱟᱣ ᱧᱚᱜ ᱵᱤᱱ, ᱱᱮᱛᱟᱨ ᱵᱟᱠᱷᱟᱱ ᱵᱚᱱ ᱟᱵᱚ ᱥᱟᱨ᱾ ᱚᱱᱠᱟ ᱵᱟᱪᱷᱟᱣ ᱫᱚ ᱵᱟᱭ ᱜᱟᱱᱚᱜᱼᱟ᱾ ᱦᱮᱸ, ᱵᱮᱵᱤ᱾ ᱮᱭ, ᱚᱸᱰᱮ ᱤᱭᱟᱹ ᱦᱩᱭᱩᱜ ᱠᱟᱱᱟ, ᱫᱚᱝ ᱮᱱᱮᱡ, ᱪᱚᱞᱚ᱾ ᱚᱠᱟᱨᱮ, ᱚᱠᱟᱨᱮ? ᱱᱚᱰᱮ ᱡᱩᱵᱽᱞᱤ ᱯᱮᱴᱨᱳᱞ ᱯᱟᱢᱯ ᱴᱷᱮᱱ᱾ ᱚᱱᱟ ᱡᱚᱢ ᱪᱟᱵᱟ ᱠᱟᱛᱮ ᱞᱮ ᱯᱟᱲᱟᱜᱼᱟ᱾ ᱜᱷᱚᱲᱟ ᱜᱷᱩᱲᱤ ᱨᱮᱱ ᱠᱚ ᱦᱮᱡ ᱟᱠᱟᱱᱟ, ᱜᱩᱲ ᱜᱩᱲ ᱠᱚ ᱮᱱᱮᱡ ᱠᱟᱱᱟ᱾ ᱜᱷᱚᱲᱟ ᱜᱷᱩᱲᱤ᱾ ᱟᱫᱚ ᱥᱟᱨ ᱛᱟᱠᱚ ᱥᱩᱨ ᱨᱮ᱾ ᱩᱱᱠᱩ ᱮᱴᱟᱜ ᱫᱤᱥᱚᱢ ᱩᱱᱠᱩ ᱱᱚᱜᱼᱚᱭ ᱱᱤᱛᱚᱜ ᱫᱚ ᱜᱟᱥᱟᱣ ᱯᱷᱟᱨᱪᱟᱭᱮᱫ ᱛᱟᱞᱮᱭᱟ ᱠᱚ᱾ ᱱᱚᱛᱮ ᱠᱟᱹᱴᱤᱡ ᱠᱚᱭᱚᱜ ᱧᱚᱜ ᱵᱤᱱ᱾ ᱢᱟ, ᱢᱟ, ᱢᱟ᱾ ᱥᱟᱱᱟᱢ ᱠᱚ ᱛᱮᱦᱮᱧᱟᱜ ᱯᱨᱳᱜᱨᱟᱢ ᱪᱮᱫ ᱞᱮᱠᱟ ᱦᱩᱭᱱᱟ, ᱥᱟᱱᱟᱢ ᱠᱚᱧ ᱫᱮᱠᱷᱟᱣ ᱵᱚᱱᱟ᱾ ᱟᱨ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱛᱚᱨᱟᱭ ᱢᱟ᱾ ᱟᱨᱦᱚᱸ ᱱᱚᱝᱠᱟ ᱱᱚᱝᱠᱟ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱴᱷᱤᱠ ᱜᱮᱭᱟ᱾ ᱱᱚᱜᱼᱚ ᱱᱚᱝᱠᱟᱱ ᱚᱲᱟᱜ ᱨᱮ ᱛᱮᱦᱮᱧ ᱞᱮ ᱯᱷᱤᱥᱴ ᱠᱮᱜᱼᱟ᱾ ᱴᱷᱤᱠ ᱜᱮᱭᱟ ᱛᱟᱦᱞᱮ, ᱢᱟ ᱛᱟᱦᱞᱮ ᱥᱟᱱᱟᱢ ᱠᱚ ᱥᱟᱹᱜᱩᱱ ᱡᱚᱦᱟᱨ᱾